ᱮᱢᱚᱱ ᱢᱤᱫᱴᱮᱱ ᱴᱚᱯᱤᱠ ᱱᱤᱭᱮ ᱦᱩᱭᱩᱜ ᱠᱟᱱ ᱛᱟᱵᱚᱱᱟ, ᱮᱢᱚᱱ ᱢᱤᱫᱴᱮᱱ ᱵᱷᱤᱰᱤᱭᱳ ᱱᱤᱭᱮ, ᱡᱟᱦᱟᱸᱴᱟᱜ ᱵᱷᱤᱰᱤᱭᱳ ᱯᱮ ᱧᱮᱞ ᱠᱷᱟᱱ ᱟᱯᱮ ᱫᱚ ᱡᱚᱛᱚ ᱦᱚᱲ ᱯᱮ ᱦᱟᱦᱟᱲᱟ ᱪᱟᱵᱟᱜᱼᱟ᱾ ᱪᱮᱫᱟᱜ ᱥᱮ ᱳᱭᱮᱥᱴ ᱵᱮᱝᱜᱚᱞ ᱢᱩᱨᱥᱤᱫᱟᱵᱟᱫᱽ ᱨᱮᱱᱟᱜ ᱠᱚᱭᱮᱠᱴᱤ ᱵᱞᱚᱠ ᱨᱮ, ᱢᱟᱱᱮ ᱵᱟᱨᱭᱟ ᱯᱮᱭᱟ ᱵᱞᱚᱠ ᱨᱮ, ᱡᱮᱢᱚᱱ ᱱᱚᱵᱚᱜᱨᱟᱢ, ᱥᱟᱜᱚᱨᱫᱤᱜᱷᱤ, ᱠᱟᱱᱫᱤ, ᱮᱱᱤ ᱠᱚ ᱠᱚᱭᱮᱠᱴᱤ ᱵᱞᱚᱠ ᱨᱮ ᱵᱟᱝᱢᱟ ᱵᱚᱞᱮ ᱜᱚᱜᱚᱡ ᱠᱚᱠᱚ ᱦᱤᱡᱩᱜ ᱠᱟᱱ ᱛᱟᱦᱮᱱᱟ᱾ ᱫᱤᱭᱮ ᱩᱱᱠᱩ ᱜᱚᱜᱚᱡ ᱠᱚᱫᱚ ᱵᱚᱞᱮ ᱠᱷᱟᱹᱞᱤ ᱟᱭᱳ ᱦᱚᱲ ᱠᱚ ᱜᱚᱡᱮᱫ ᱠᱚ ᱛᱟᱦᱮᱱᱟ᱾ ᱱᱤᱭᱟᱹ ᱫᱚ ᱢᱤᱫᱴᱮᱱ ᱜᱷᱚᱴᱚᱱᱟ ᱠᱟᱱᱟ᱾ ᱚᱱᱟᱜᱮ ᱦᱚᱲᱟᱜ ᱠᱟᱛᱷᱟ ᱛᱮ, ᱦᱚᱲᱟᱜ ᱢᱚᱪᱟ ᱠᱟᱛᱷᱟ ᱛᱮ ᱪᱮᱫ ᱞᱮᱠᱟ ᱠᱟᱛᱮ ᱯᱟᱥᱱᱟᱣ ᱞᱮᱱᱟ ᱟᱨ ᱪᱮᱫ ᱞᱮᱠᱟ ᱠᱟᱛᱮ ᱦᱚᱲ ᱢᱟᱱᱮ ᱚᱱᱟ ᱟᱸᱫᱷᱟ ᱯᱟᱹᱛᱭᱟᱹᱣ ᱨᱮ ᱥᱮ ᱚᱱᱟ ᱟᱸᱡᱚᱢ ᱠᱟᱛᱷᱟ ᱛᱮ ᱪᱮᱫ ᱞᱮᱠᱟ ᱛᱤᱞ ᱠᱷᱚᱡ ᱠᱚ ᱛᱟᱞ ᱞᱮᱫᱟ ᱥᱮ ᱠᱟᱹᱴᱤᱡ ᱢᱟᱨᱟᱝ ᱠᱟᱛᱷᱟ ᱠᱷᱚᱡ ᱠᱚ ᱟᱹᱰᱤ ᱞᱟᱹᱴᱩ ᱞᱮᱫᱟ, ᱯᱟᱥᱱᱟᱣ ᱞᱮᱫᱟ, ᱚᱱᱟᱜᱮ ᱛᱮᱦᱮᱧᱟᱜ ᱵᱷᱤᱰᱤᱭᱳ ᱨᱮᱵᱚᱱ ᱵᱟᱲᱟᱭ ᱧᱟᱢᱟ᱾ ᱱᱤᱭᱟᱹ ᱫᱚ ᱦᱩᱭᱩᱜ ᱠᱟᱱᱟ ᱢᱤᱫᱴᱮᱱ ᱴᱚᱞᱟ ᱨᱮ ᱵᱟᱨᱭᱟ, ᱢᱤᱫᱴᱮᱡ ᱵᱟᱵᱟ ᱦᱚᱲᱮ ᱛᱟᱦᱮᱸ ᱠᱟᱱᱟ, ᱢᱤᱫᱴᱮᱡ ᱜᱚᱜᱚ ᱦᱚᱲ᱾ ᱩᱱᱠᱤᱱ ᱫᱚ ᱦᱟᱲᱟᱢ ᱵᱩᱲᱦᱤ ᱠᱟᱱᱟ ᱠᱤᱱ, ᱟᱨ ᱟᱡᱨᱮᱱ ᱠᱚᱲᱟ ᱦᱮᱱᱟᱭᱟ, ᱟᱡᱨᱮᱱ ᱵᱟᱹᱦᱩ ᱠᱩᱲᱤ᱾ ᱫᱤᱭᱮ ᱩᱱᱠᱤᱱ ᱵᱟᱵᱟ ᱦᱚᱲ ᱟᱨ ᱩᱱᱤ ᱠᱚᱲᱟ ᱜᱤᱫᱽᱨᱟᱹ, ᱩᱱᱠᱤᱱ ᱫᱚ ᱥᱳᱣᱫᱤ ᱟᱨᱚᱵ ᱯᱚᱭᱥᱟ ᱠᱟᱹᱢᱤ ᱞᱟᱹᱜᱤᱫ ᱠᱤᱱ ᱪᱟᱞᱟᱣᱱᱟ, ᱯᱚᱭᱥᱟ ᱤᱱᱠᱟᱢ ᱵᱚᱞᱮ᱾ ᱟᱫᱚ ᱵᱟᱲᱟᱭ ᱜᱮᱭᱟᱵᱚᱱ, ᱥᱳᱣᱫᱤ ᱟᱨᱚᱵ ᱪᱟᱞᱟᱣ ᱞᱮᱱᱠᱷᱟᱡ ᱫᱚ ᱢᱤᱫ ᱵᱟᱨ ᱵᱚᱪᱷᱚᱨ ᱫᱚ ᱵᱟᱝ ᱦᱩᱭᱩᱜᱼᱟ, 4-5 ᱵᱚᱪᱷᱚᱨ ᱨᱮᱱᱟᱜ ᱰᱤᱞ ᱛᱟᱦᱮᱱᱟ, ᱚᱱᱟ ᱰᱤᱞ ᱦᱤᱥᱟᱹᱵ ᱛᱮ ᱪᱟᱞᱟᱜ ᱦᱩᱭᱩᱜᱼᱟ᱾ ᱫᱤᱭᱮ ᱚᱸᱰᱮ ᱛᱟᱦᱮᱱ ᱦᱩᱭᱩᱜᱼᱟ ᱩᱱᱟᱹᱜ ᱫᱤᱱ, ᱛᱟᱨᱯᱚᱨᱮ ᱜᱮᱢ ᱦᱮᱡ ᱧᱟᱢᱟ᱾ ᱟᱨ ᱚᱱᱟ ᱞᱟᱦᱟ ᱨᱮᱢ ᱦᱮᱡ ᱞᱮᱱᱠᱷᱟᱡ ᱫᱚ ᱯᱮᱢᱮᱱᱴ ᱠᱚ ᱦᱚᱭᱛᱳ ᱴᱷᱤᱠ ᱴᱷᱟᱠ ᱵᱟᱢ ᱧᱟᱢᱟ, ᱚᱱᱟ ᱤᱭᱟᱹᱛᱮ 3-4 ᱵᱚᱪᱷᱚᱨ ᱨᱮᱱᱟᱜ ᱠᱚ ᱰᱤᱞᱟ᱾ ᱫᱤᱭᱮ ᱚᱱᱠᱟ ᱠᱟᱛᱮ ᱠᱤᱱ ᱪᱟᱞᱟᱣ ᱞᱮᱱᱠᱷᱟᱡ, ᱫᱤᱭᱮ ᱚᱱᱟ ᱩᱱᱠᱤᱱ ᱟᱭᱳ ᱦᱚᱲ ᱟᱨ ᱩᱱᱤ ᱵᱟᱹᱦᱩ ᱠᱩᱲᱤ ᱫᱚ ᱟᱭᱢᱟ ᱫᱤᱱ ᱛᱚ, ᱫᱤᱭᱮ ᱮᱵᱟᱨ ᱛᱟᱦᱮᱸ ᱛᱟᱦᱮᱸ ᱛᱮ ᱮᱥᱠᱟᱨ ᱦᱚᱲ ᱢᱚᱡᱽ ᱵᱟᱹᱠᱤᱱ ᱟᱹᱭᱠᱟᱹᱣᱮᱫ ᱛᱟᱦᱮᱱᱟ, ᱦᱚᱭᱛᱳ ᱚᱱᱟᱛᱮ ᱠᱚᱲᱟ ᱠᱤᱱ ᱠᱟᱛᱷᱟᱣᱟᱜ ᱠᱚ ᱛᱟᱦᱮᱱᱟ᱾ ᱩᱱᱤ ᱵᱟᱵᱟ ᱦᱚᱲ ᱦᱚᱸ ᱢᱤᱫᱴᱮᱡ, ᱩᱱᱤ ᱟᱭᱳ ᱦᱚᱲ ᱦᱚᱸ ᱢᱤᱫᱴᱮᱡ ᱠᱚᱲᱟᱭ ᱠᱟᱛᱷᱟᱣᱟᱫᱮ ᱛᱟᱦᱮᱱᱟ, ᱟᱨ ᱩᱱᱤ ᱵᱟᱹᱦᱩ ᱠᱩᱲᱤ ᱦᱚᱸ ᱢᱤᱫᱴᱮᱡ ᱠᱚᱲᱟ᱾ ᱤᱱ ᱦᱤᱞᱳᱜ ᱫᱚ ᱵᱟᱭ ᱪᱟᱱᱥ ᱪᱤᱠᱟᱹᱛᱮ ᱪᱚ ᱩᱱᱠᱤᱱ ᱫᱚ ᱠᱚᱲᱟ ᱫᱚᱠᱤᱱ ᱥᱮᱢ ᱥᱟᱭᱤᱰ ᱮᱱᱟ᱾ ᱫᱤᱭᱮ ᱟᱹᱠᱤᱱ ᱢᱚᱫᱽᱫᱷᱮ ᱨᱮᱫᱚ ᱩᱱᱤ ᱠᱚᱲᱟ ᱫᱚᱭ ᱢᱮᱱᱫᱟ ᱯᱟᱥᱮᱡ ᱦᱟᱹᱱᱤᱴᱟᱜ ᱠᱟᱱᱟᱭ, ᱵᱟᱹᱦᱩ ᱠᱩᱲᱤ ᱨᱮᱱ ᱡᱟᱦᱟᱸᱭ ᱠᱟᱛᱷᱟ ᱠᱟᱫᱮ ᱩᱱᱤ ᱫᱚᱭ ᱢᱮᱱᱫᱟ ᱯᱟᱥᱮᱡ ᱦᱟᱹᱱᱤᱴᱟᱜ ᱠᱟᱱᱟᱭ ᱠᱩᱢᱵᱽᱲᱩ, ᱟᱨ ᱦᱟᱹᱱᱤ ᱜᱚᱜᱚ ᱦᱚᱲ ᱡᱮᱴᱟ, ᱚᱱᱟ ᱚᱲᱟᱜ ᱨᱮᱱ ᱜᱚᱜᱚ ᱦᱚᱲ ᱡᱮᱴᱟᱭ ᱠᱟᱛᱷᱟ ᱟᱫᱮ ᱛᱟᱦᱮᱱ ᱠᱚᱲᱟ, ᱩᱱᱤ ᱫᱚᱭ ᱢᱮᱱᱫᱟ ᱦᱟᱹᱱᱤᱴᱟᱜ ᱠᱟᱱᱟ ᱯᱟᱥᱮᱡ ᱠᱩᱢᱵᱽᱲᱩ᱾ ᱫᱤᱭᱮ ᱩᱱᱠᱤᱱ ᱠᱚᱲᱟ ᱠᱚᱲᱟ ᱛᱟᱞᱟᱨᱮ ᱚᱸᱰᱮ ᱧᱤᱫᱟᱹ ᱜᱮ ᱠᱷᱟᱹᱯᱟᱹᱨᱤ ᱠᱤᱱ ᱞᱟᱜᱟᱣᱱᱟ᱾ ᱠᱷᱟᱹᱯᱟᱹᱨᱤ ᱠᱤᱱ ᱞᱟᱜᱟᱣ ᱮᱱ ᱠᱷᱟᱡ ᱡᱷᱚᱜᱽᱲᱟ ᱡᱷᱟᱢᱮᱞᱟ, ᱠᱷᱟᱹᱣᱪᱟᱹᱣ ᱫᱟᱞ ᱚᱱ ᱞᱟᱜᱟᱣᱱᱟ᱾ ᱫᱤᱭᱮ ᱤᱱᱟᱹ ᱛᱮᱜᱮ ᱟᱰᱮ ᱯᱟᱥᱮ ᱚᱲᱟᱜ ᱨᱮᱱ ᱦᱚᱲ ᱠᱚ ᱫᱟᱹᱲ ᱟᱹᱜᱩ ᱠᱮᱫᱟ᱾ ᱫᱟᱹᱲ ᱟᱹᱜᱩ ᱠᱷᱟᱱ ᱩᱱᱠᱤᱱ ᱵᱟᱱᱟ ᱦᱚᱲ ᱠᱤᱱ ᱧᱮᱞ ᱮᱫᱟ, ᱵᱟᱱᱟ ᱦᱚᱲᱟᱜ ᱜᱮᱛᱚ ᱵᱤᱯᱚᱫ᱾ ᱩᱱᱠᱤᱱ ᱵᱟᱱᱟ ᱦᱚᱲ ᱜᱮ ᱟᱫᱚ ᱠᱤᱱ ᱫᱟᱹᱲ ᱠᱮᱫᱟ᱾ ᱟᱫᱚ ᱟᱛᱳ ᱨᱮᱱ ᱦᱚᱲ ᱫᱚ ᱵᱟᱠᱚ ᱵᱩᱡᱽ ᱫᱟᱲᱮᱭᱟᱫᱟ ᱪᱮ ᱪᱮᱫ ᱪᱤᱠᱟᱹᱭᱮᱱᱟ ᱢᱮᱱᱛᱮ, ᱟᱨ ᱚᱠᱚᱭ ᱠᱟᱹᱣᱢᱟᱹᱣ ᱠᱟᱱ ᱛᱟᱦᱮᱱᱟ ᱢᱮᱱᱛᱮ᱾ ᱛᱟᱭᱚᱢ ᱛᱮᱠᱚ ᱠᱩᱞᱤᱭᱮᱫ ᱠᱤᱱᱟ ᱚᱠᱚᱭ ᱪᱤᱠᱟᱹᱭᱮᱱᱟ, ᱩᱱᱠᱤᱱ ᱦᱚᱸ ᱵᱟᱹᱠᱤᱱ ᱞᱟᱹᱭ ᱮᱫᱟ ᱞᱟᱡᱟᱣ ᱛᱮ᱾ ᱩᱱᱠᱤᱱ ᱡᱮᱴᱟ ᱚᱱᱟ ᱚᱲᱟᱜ ᱨᱮᱱ ᱵᱟᱹᱦᱩ ᱠᱩᱲᱤ ᱟᱨ ᱩᱱᱤ ᱜᱚᱜᱚ ᱦᱚᱲ ᱦᱚᱸ ᱵᱟᱹᱠᱤᱱ ᱞᱟᱹᱭ ᱮᱫᱟ ᱞᱟᱡᱟᱣ ᱛᱮ, ᱪᱤᱠᱟᱹ ᱠᱤᱱ ᱞᱟᱹᱭᱟ? ᱫᱤᱭᱮ ᱩᱱ ᱠᱷᱚᱡ ᱜᱮ ᱚᱱᱟ ᱜᱷᱚᱴᱚᱱᱟ ᱜᱮ ᱜᱚᱴᱟ ᱯᱟᱥᱱᱟᱣ ᱮᱱᱟ ᱡᱮ ᱱᱤᱭᱟᱹ ᱫᱚ ᱜᱚᱜᱚᱡ ᱠᱤᱱ, ᱚᱱᱟ ᱚᱲᱟᱜ ᱨᱮᱫᱚ ᱡᱮᱦᱮᱛᱩ ᱵᱟᱵᱟ ᱦᱚᱲ ᱵᱟᱹᱱᱩᱜ ᱠᱚᱣᱟ, ᱩᱱᱠᱩ ᱫᱚᱠᱚ ᱜᱚᱴᱟ ᱠᱚ ᱨᱚᱴᱟᱣ ᱠᱮᱫᱟ ᱡᱮ ᱜᱚᱜᱚᱡ ᱠᱚ, ᱟᱭᱳ ᱦᱚᱲ ᱜᱚᱜᱚᱡ ᱠᱚ ᱦᱤᱡᱩᱜ ᱠᱟᱱᱟ, ᱡᱮᱦᱮᱛᱩ ᱱᱤᱭᱟᱹ ᱚᱲᱟᱜ ᱨᱮ ᱵᱟᱵᱟ ᱦᱚᱲ ᱵᱟᱹᱱᱩᱜ ᱠᱚᱣᱟ, ᱚᱱᱟᱛᱮ ᱩᱱᱠᱤᱱ ᱜᱚᱜᱚᱡ ᱠᱚ ᱦᱮᱡ ᱞᱮᱱᱟ᱾ ᱫᱤᱭᱮ ᱚᱱᱠᱟ ᱨᱚᱴᱟᱣ ᱮᱱ ᱠᱷᱟᱡ ᱦᱟᱹᱱᱤᱭᱟᱜ ᱠᱟᱛᱷᱟ ᱠᱷᱚᱡ ᱱᱩᱭᱟᱜ ᱠᱟᱛᱷᱟ ᱠᱷᱚᱡ ᱚᱱᱠᱟ ᱚᱱᱠᱟ ᱛᱮᱜᱮ ᱢᱚᱪᱟ ᱠᱟᱛᱷᱟ ᱛᱮᱜᱮ ᱯᱟᱥᱱᱟᱣ ᱮᱱᱟ ᱜᱚᱴᱟ ᱵᱞᱚᱠ ᱢᱩᱨᱥᱤᱫᱟᱵᱟᱫ, ᱵᱞᱚᱠ ᱵᱞᱚᱠ, ᱴᱚᱴᱷᱟ ᱴᱚᱴᱷᱟ, ᱟᱛᱳ ᱟᱛᱳ, ᱡᱚᱛᱚ ᱟᱛᱳ ᱯᱟᱥᱱᱟᱣ ᱮᱱᱟ ᱡᱮ ᱟᱭᱳ ᱦᱚᱲ ᱜᱚᱜᱚᱡ ᱠᱚ ᱦᱤᱡᱩᱜ ᱠᱟᱱᱟ᱾ ᱫᱤᱭᱮ ᱟᱭᱢᱟ ᱦᱚᱲ, ᱚᱱᱟ ᱫᱚ ᱫᱤᱠᱩ ᱴᱚᱞᱟ ᱨᱮ ᱜᱷᱚᱴᱚᱱᱟ, ᱱᱤᱭᱟᱹ ᱫᱚ ᱫᱤᱠᱩ ᱴᱚᱞᱟ ᱨᱮᱱᱟᱜ ᱜᱷᱚᱴᱚᱱᱟ ᱠᱟᱱᱟ, ᱱᱤᱭᱟᱹ ᱫᱚ ᱦᱚᱲᱟᱜ ᱢᱚᱫᱽᱫᱷᱮ ᱨᱮᱫᱚ ᱵᱟᱝ ᱠᱟᱱᱟ᱾ ᱮᱵᱟᱨ ᱪᱮᱫ ᱠᱚ ᱪᱤᱠᱟ ᱠᱮᱫᱟ, ᱟᱰᱮᱯᱟᱥᱮ ᱴᱚᱞᱟ ᱨᱮᱱ ᱩᱱᱠᱩ ᱦᱚᱲ ᱴᱚᱞᱟ, ᱫᱤᱠᱩ ᱴᱚᱞᱟ, ᱩᱱᱠᱩ ᱦᱚᱸ ᱪᱤᱠᱟᱹ, ᱧᱤᱫᱟᱹ ᱰᱤᱭᱩᱴᱤ ᱠᱚ ᱞᱟᱜᱟᱣᱱᱟ ᱠᱚᱲᱟ ᱠᱚ᱾ ᱡᱚᱛᱚ ᱚᱲᱟᱜ ᱢᱤᱞᱮ ᱰᱤᱭᱩᱴᱤ ᱠᱚ ᱞᱟᱜᱟᱣᱱᱟ᱾ ᱠᱚᱭᱮᱠ ᱫᱤᱱ ᱫᱚ ᱡᱚᱛᱚ ᱚᱲᱟᱜ ᱢᱤᱞᱮ ᱠᱚ ᱰᱤᱭᱩᱴᱤ ᱠᱮᱫᱟ, ᱛᱟᱭᱚᱢ ᱛᱮᱫᱚ ᱠᱚ ᱯᱟᱹᱞᱤ ᱠᱮᱫᱟ᱾ ᱥᱚᱯᱛᱟ ᱨᱮ ᱦᱚᱭᱛᱳ ᱢᱤᱫ ᱫᱤᱱ ᱛᱟᱢ ᱰᱤᱭᱩᱴᱤ, ᱡᱚᱛᱚ ᱚᱲᱟᱜ ᱨᱮᱱᱟᱜ ᱢᱤᱫ ᱫᱤᱱ ᱠᱟᱛᱮ ᱥᱮ ᱵᱟᱨ ᱫᱤᱱ ᱠᱟᱛᱮ ᱰᱤᱭᱩᱴᱤ, ᱚᱱᱠᱟ ᱠᱚ ᱰᱤᱭᱩᱴᱤ ᱠᱚ ᱯᱟᱹᱞᱤ ᱠᱚ ᱞᱟᱜᱟᱣ ᱮᱱ ᱠᱷᱟᱡ, ᱫᱤᱭᱮ ᱚᱱᱠᱟ ᱰᱤᱭᱩᱴᱤ ᱰᱤᱭᱩᱴᱤ ᱦᱚᱲ ᱴᱚᱞᱟ ᱨᱮᱦᱚᱸ ᱱᱤᱭᱟᱹ ᱤᱭᱟᱹᱭᱮᱱᱟ, ᱜᱚᱴᱟ ᱯᱟᱥᱱᱟᱣ ᱮᱱᱟ ᱡᱮ ᱠᱩᱢᱵᱽᱲᱩ ᱠᱚ ᱦᱤᱡᱩᱜ ᱠᱟᱱᱟ, ᱰᱤᱭᱩᱴᱤ ᱦᱩᱭᱩᱜ ᱛᱟᱵᱚᱱᱟ᱾ ᱟᱨ ᱦᱚᱲ ᱴᱚᱞᱟ ᱱᱤᱭᱟᱹ ᱢᱩᱨᱥᱤᱫᱟᱵᱟᱫ ᱡᱮᱞᱟ ᱨᱮᱱᱟᱜ ᱱᱚᱵᱚᱜᱨᱟᱢ ᱵᱞᱚᱠ ᱟᱨ ᱥᱟᱜᱚᱨᱫᱤᱜᱷᱤ ᱵᱞᱚᱠ ᱨᱮᱱᱟᱜ ᱵᱮᱥᱤᱨ ᱵᱷᱟᱜᱽ ᱴᱚᱞᱟ ᱨᱮᱜᱮ ᱰᱤᱭᱩᱴᱤ ᱠᱚ ᱞᱟᱜᱟᱣ ᱮᱱᱟ, ᱢᱤᱫ ᱵᱟᱨ ᱴᱚᱞᱟ ᱵᱟᱫ ᱠᱟᱛᱮ᱾ ᱰᱤᱭᱩᱴᱤ ᱠᱚ ᱞᱟᱜᱟᱣ ᱮᱱ ᱠᱷᱟᱡ ᱢᱤᱫᱴᱮᱡ ᱴᱚᱞᱟ ᱨᱮᱫᱚ ᱢᱤᱫ ᱫᱤᱱ ᱵᱟᱨᱭᱟ ᱢᱩᱥᱞᱟᱹ ᱠᱚᱲᱟ ᱢᱚᱴᱚᱨ ᱥᱟᱭᱠᱮᱞ ᱛᱮᱠᱤᱱ ᱯᱟᱨᱚᱢᱚᱜ ᱠᱟᱱ ᱛᱟᱦᱮᱱᱟ᱾ ᱡᱟᱭᱦᱳᱠ, ᱩᱱᱠᱤᱱ ᱵᱟᱝ ᱫᱚᱠᱤᱱ ᱠᱩᱢᱵᱽᱲᱩ ᱠᱤᱱ ᱛᱟᱦᱮᱸ ᱠᱟᱱ, ᱵᱟᱝ ᱫᱚ ᱢᱟᱱᱮ ᱠᱤᱱ ᱯᱟᱨᱚᱢᱚᱜ ᱠᱟᱱ ᱛᱟᱦᱮᱱ ᱱᱚᱝᱠᱟᱛᱮ, ᱡᱮᱦᱮᱛᱩ ᱚᱱᱠᱟ ᱛᱮᱫᱚ ᱰᱟᱦᱟᱨ ᱫᱚ, ᱠᱨᱚᱥᱤᱝ ᱰᱟᱦᱟᱨ ᱫᱚ ᱵᱟᱹᱱᱩᱜ ᱠᱟᱫᱟ, ᱥᱮ ᱦᱤᱥᱟᱹᱵ ᱛᱮ ᱧᱮᱞ ᱠᱷᱟᱡ ᱫᱚ ᱵᱟᱭ ᱪᱟᱱᱥ ᱠᱤᱱ ᱵᱚᱞᱚ ᱠᱟᱱᱟ, ᱵᱟᱠᱷᱟᱡ ᱫᱚ ᱫᱤᱠᱷᱤ ᱛᱩᱞᱩᱡ ᱠᱤᱱ ᱵᱚᱞᱚ ᱠᱟᱱᱟ, ᱥᱮ ᱠᱩᱢᱵᱽᱲᱩ ᱢᱚᱛᱞᱚᱵ ᱛᱮᱜᱮ ᱠᱤᱱ ᱵᱚᱞᱚ ᱞᱮᱱᱟ᱾ ᱫᱤᱭᱮ ᱩᱱᱠᱤᱱ ᱫᱚ ᱚᱱᱟ ᱴᱚᱞᱟ ᱨᱮᱱ ᱦᱚᱲ ᱢᱤᱞᱮ ᱠᱟᱡᱟᱠ ᱠᱚ ᱫᱟᱞ ᱠᱮᱫ ᱠᱤᱱᱟ, ᱮᱢᱚᱱ ᱫᱟᱞ ᱢᱟᱱᱮ ᱟᱫᱢᱚᱨᱟ ᱜᱚᱡᱚᱜ ᱞᱮᱠᱟᱱ ᱦᱟᱞᱚᱛ ᱨᱮ᱾ ᱫᱤᱭᱮ ᱫᱟᱞ ᱯᱚᱨ ᱱᱤᱛᱚᱜ ᱩᱱᱠᱩ ᱦᱚᱲ ᱪᱮᱛᱟᱱ ᱨᱮ ᱩᱱᱠᱤᱱ ᱫᱚᱠᱤᱱ ᱠᱮᱥ ᱟᱠᱟᱫᱟ᱾ ᱫᱤᱭᱮ ᱚᱱᱟ ᱵᱷᱤᱰᱤᱭᱳ ᱜᱮ ᱦᱚᱸᱜᱼᱚ ᱱᱤᱭᱟᱹ ᱥᱟᱭᱤᱰ ᱨᱮᱧ ᱮᱢᱮᱫ ᱛᱟᱵᱚᱱᱟ᱾ ᱚᱱᱟ ᱟᱞᱚᱯᱮ ᱟᱯᱟᱱ ᱟᱹᱯᱤᱱ ᱦᱤᱡᱩᱜ ᱠᱟᱱᱟ, ᱢᱤᱫ ᱴᱷᱮᱱ ᱫᱚᱦᱚ ᱠᱤᱱ ᱯᱮ᱾ ᱟᱨᱮ ᱡᱟᱦᱟᱸᱭ ᱵᱟᱹᱵᱩ ᱥᱟᱵ ᱠᱮᱫᱟ ᱵᱚᱱ ᱛᱚ᱾ ᱟᱢ ᱟᱵᱮᱱ ᱠᱤᱱ ᱞᱟᱹᱭᱮᱫ ᱠᱟᱱᱟ ᱛᱚ᱾ ᱛᱤᱸᱜᱩ ᱠᱚᱜ ᱢᱮ, ᱮᱠᱵᱟᱨᱮ ᱵᱤᱡᱟᱲ ᱰᱟᱦᱟᱨ ᱨᱮ᱾ ᱟᱵᱚ ᱦᱚᱲ ᱦᱚᱯᱚᱱᱟᱜ ᱥᱚᱢᱟᱡᱽ ᱟᱵᱚ ᱪᱤᱱᱛᱟᱹᱜ ᱠᱟᱱᱟ᱾ ᱮᱲᱮ ᱥᱟᱞᱟ ᱜᱮ᱾ ᱩᱱᱟᱹᱜ ᱨᱟᱸᱜᱟᱣ ᱫᱟᱞ ᱠᱟᱛᱮ ᱵᱟᱠᱤᱱ ᱪᱷᱟᱲᱟ ᱵᱮ, ᱚᱠᱚᱭ ᱫᱟᱞ ᱠᱟᱫᱟ ᱵᱮ? ᱱᱩᱭ ᱮᱥᱤᱧ ᱫᱟᱞ ᱠᱟᱫᱮ ᱤᱧ ᱵᱟ᱾ ᱤᱧ ᱡᱟᱦᱟᱸᱧ ᱫᱟᱞ ᱠᱟᱫᱮ ᱤᱧ᱾ ᱱᱚᱣᱟ ᱫᱚ ᱡᱟᱦᱟᱸᱧ ᱫᱟᱞ ᱠᱟᱫᱮᱭᱟ, ᱚᱸᱰᱮ ᱜᱤᱛᱤᱡ ᱮᱱᱟ, ᱩᱭ, ᱩᱭ ᱥᱟᱞᱟ ᱵᱷᱤᱛ ᱛᱮ ᱯᱚᱨᱤ ᱵᱟᱫᱟᱣ ᱠᱮᱭᱟ᱾ ᱚᱱᱠᱟ ᱵᱷᱩᱞ ᱫᱚ ᱟᱞᱚᱢ ᱠᱟᱹᱢᱤᱭᱟ ᱵᱷᱟᱭ, ᱞᱟᱹᱭᱟᱢ ᱠᱟᱹᱱᱟᱹᱧ᱾ ᱫᱟᱭᱟ ᱢᱟᱭᱟ ᱥᱮ ᱛᱟᱦᱮᱱᱟ, ᱜᱚᱜᱚᱡ ᱠᱚᱫᱚ ᱵᱟᱝ ᱠᱚ ᱦᱮᱡ ᱟᱠᱟᱱ ᱛᱟᱦᱮᱱᱟ᱾ ᱚᱱᱟ ᱫᱚ ᱢᱚᱪᱟ ᱠᱟᱛᱷᱟ ᱛᱮᱜᱮ ᱦᱚᱲ, ᱢᱟᱱᱮ, ᱵᱚᱛᱚᱨ ᱢᱟ ᱛᱟᱦᱮᱱ ᱜᱮ ᱡᱚᱛᱚ ᱦᱚᱲᱟᱜ ᱡᱮ ᱜᱚᱜᱚᱡ ᱠᱚᱠᱚ ᱦᱤᱡᱩᱜ ᱠᱟᱱᱟ, ᱢᱟᱱᱮ᱾ ᱟᱫᱚ ᱱᱤᱭᱟᱹ ᱫᱚ, ᱪᱮᱫ ᱤᱧ ᱢᱮᱱᱟ, ᱟᱸᱫᱷᱟ ᱯᱟᱹᱛᱭᱟᱹᱣ ᱞᱮᱠᱟ ᱥᱮ ᱮᱲᱮ ᱠᱟᱛᱷᱟ ᱠᱟᱱᱟ᱾ ᱜᱚᱜᱚᱡ ᱠᱚᱫᱚ ᱵᱟᱝ ᱠᱚ ᱦᱮᱡ ᱠᱟᱱᱟ, ᱱᱤᱭᱟᱹ ᱫᱚ ᱠᱩᱢᱵᱽᱲᱩ ᱠᱟᱱᱟ ᱠᱚ, ᱠᱩᱲᱤ ᱠᱩᱢᱵᱽᱲᱩ, ᱚᱱᱟ ᱠᱷᱚᱡ ᱜᱮ ᱜᱚᱜᱚᱡ ᱠᱚ ᱞᱮᱠᱟ ᱠᱚ ᱯᱟᱥᱱᱟᱣ ᱠᱟᱫᱟ᱾ ᱟᱨ ᱡᱚᱛᱚ ᱦᱚᱲ ᱠᱚ ᱚᱱᱠᱟ ᱠᱚ ᱰᱤᱭᱩᱴᱤᱭᱮᱫ ᱛᱟᱦᱮᱱᱟ ᱡᱚᱛᱚ ᱴᱚᱞᱟ ᱨᱮ᱾ ᱯᱨᱟᱭ ᱴᱚᱞᱟ ᱨᱮᱜᱮ ᱠᱚ ᱰᱤᱭᱩᱴᱤᱭᱮᱫ ᱛᱟᱦᱮᱱᱟ᱾ ᱫᱤᱭᱮ ᱚᱱᱠᱟ ᱠᱟᱛᱮ ᱜᱮ ᱩᱱᱠᱤᱱ ᱵᱟᱨᱭᱟ ᱫᱚ ᱡᱟᱭᱦᱳᱠ ᱪᱮᱫ ᱠᱤᱱ ᱪᱤᱠᱟ ᱞᱮᱫᱟ ᱵᱟᱹᱠᱤᱱ ᱪᱤᱠᱟ ᱞᱮᱫᱟ, ᱢᱮᱱᱠᱷᱟᱱ ᱮᱢᱚᱱ ᱫᱟᱞ ᱠᱚ ᱫᱟᱞ ᱠᱟᱜ ᱠᱤᱱᱟ, ᱢᱟᱱᱮ ᱚᱥᱚᱢᱵᱷᱚᱵ ᱨᱚᱠᱚᱢ ᱠᱚ ᱫᱟᱞ ᱠᱟᱜ ᱠᱤᱱᱟ ᱩᱱᱠᱤᱱ ᱢᱩᱥᱞᱟᱹ ᱠᱚᱲᱟ᱾ ᱟᱫᱚ ᱩᱱᱠᱤᱱ ᱫᱚ ᱚᱠᱟᱨᱮᱱ ᱠᱟᱱᱟ ᱠᱤᱱ ᱟᱨ ᱚᱠᱚᱭ ᱠᱟᱱᱟ ᱠᱤᱱ, ᱱᱚᱣᱟ ᱰᱤᱴᱮᱞᱥ ᱦᱚᱸ ᱵᱟᱹᱧ ᱮᱢ ᱮᱫᱟ, ᱠᱟᱨᱚᱱ ᱠᱤᱪᱷᱩ ᱵᱮᱯᱟᱨ ᱦᱮᱱᱟᱜ ᱠᱟᱫᱟ, ᱤᱭᱩᱴᱤᱭᱩᱵ ᱨᱮᱱᱟᱜ ᱠᱨᱟᱭᱴᱮᱨᱤᱭᱟ ᱢᱟᱱᱟᱣ ᱦᱩᱭᱩᱜᱼᱟ ᱛᱚ᱾ ᱟᱨ ᱚᱱᱟ ᱦᱤᱥᱟᱹᱵ ᱛᱮ ᱟᱪᱪᱷᱟ, ᱩᱱᱠᱤᱱᱟᱜ ᱤᱭᱟᱹ ᱯᱚᱨᱤᱪᱚᱭ ᱫᱚᱧ ᱜᱳᱯᱚᱱ ᱠᱮᱫᱟ, ᱟᱨ ᱚᱠᱟᱨᱮᱱ ᱦᱚᱲ ᱠᱚ ᱫᱟᱫᱟᱞ ᱠᱟᱱᱟ ᱚᱱᱟ ᱫᱚ ᱦᱟᱸᱜ ᱤᱧ ᱟᱪᱪᱷᱟ ᱛᱷᱩᱠᱩᱢ ᱠᱟᱫᱟ᱾ ᱞᱟᱹᱭ ᱞᱮᱠᱷᱟᱡ ᱛᱷᱚᱲᱟ ᱟᱥᱠᱮᱛᱚᱜ ᱛᱟᱵᱚᱱᱟ ᱠᱚ ᱩᱱᱠᱩ ᱦᱚᱲ ᱵᱚᱭᱦᱟ ᱠᱚ᱾ ᱟᱫᱚ ᱱᱤᱭᱟᱹ ᱵᱷᱤᱰᱤᱭᱳ ᱡᱟᱦᱟᱸ ᱯᱮ ᱧᱮᱞ ᱧᱟᱢᱮᱫ ᱠᱟᱱ, ᱱᱤᱭᱟᱹ ᱵᱷᱤᱰᱤᱭᱳ ᱫᱚ ᱦᱟᱸᱜ ᱟᱠᱚ ᱢᱩᱫᱽ ᱨᱮᱜᱮ ᱡᱟᱦᱟᱸᱭ ᱠᱚ ᱵᱷᱤᱰᱤᱭᱳ ᱠᱟᱫᱟ, ᱟᱫᱚ ᱩᱱᱠᱩ ᱠᱚᱴᱷᱮᱡ ᱱᱤᱭᱟᱹ ᱜᱮ ᱥᱟᱸᱫᱮᱥ ᱛᱟᱦᱮᱸ ᱠᱟᱱᱟ, ᱡᱟᱦᱟᱸᱭ ᱠᱚᱯᱮ ᱫᱟᱞ ᱠᱮᱫ ᱠᱤᱱᱟ ᱥᱮ ᱯᱮ ᱵᱷᱤᱰᱤᱭᱳ ᱠᱮᱫᱟ, ᱟᱫᱚ ᱚᱱᱟ ᱵᱷᱤᱰᱤᱭᱳ ᱫᱚ ᱥᱳᱥᱟᱞ ᱢᱤᱰᱤᱭᱟ ᱨᱮ ᱥᱮ ᱦᱳᱣᱟᱴᱥᱮᱯ ᱠᱚᱨᱮ ᱵᱟᱯᱮ ᱯᱟᱥᱱᱟᱣ ᱞᱮᱠᱷᱟᱡ ᱜᱮ ᱵᱷᱟᱞᱤ ᱛᱟᱦᱮᱸ ᱠᱟᱱᱟ᱾ ᱟᱫᱚ ᱯᱮ ᱯᱟᱥᱱᱟᱣ ᱠᱮᱫᱟ, ᱡᱮᱦᱮᱛᱩ ᱱᱤᱛᱚᱜ ᱫᱚ ᱟᱯᱮ ᱦᱚᱸ ᱥᱟᱵᱚᱜ ᱨᱮᱱᱟᱜ ᱢᱤᱫᱴᱮᱡ ᱤᱭᱟᱹ ᱦᱮᱱᱟᱜ ᱠᱟᱫᱟ, ᱵᱮᱯᱟᱨ ᱦᱮᱱᱟᱜ ᱠᱟᱫᱟ᱾ ᱟᱨ ᱥᱟᱱᱛᱟᱲ ᱠᱚᱴᱷᱮᱱ ᱱᱚᱝᱠᱟᱱᱟᱜ ᱡᱟᱦᱟᱸ ᱨᱮ ᱡᱩᱫᱤ ᱜᱷᱚᱴᱚᱱᱟ ᱜᱷᱚᱴᱟᱣ ᱞᱮᱱᱠᱷᱟᱱ, ᱱᱚᱝᱠᱟᱱᱟᱜ ᱵᱷᱤᱰᱤᱭᱳ ᱟᱞᱚᱯᱮ ᱵᱷᱤᱰᱤᱭᱳᱭᱟ, ᱠᱮᱢᱮᱨᱟ ᱛᱮ ᱟᱞᱚᱯᱮ ᱠᱮᱢᱮᱨᱟ ᱦᱚᱪᱚ ᱠᱚᱣᱟ, ᱟᱨ ᱡᱩᱫᱤ ᱯᱮ ᱠᱮᱢᱮᱨᱟᱭ ᱨᱮᱦᱚᱸ ᱚᱱᱟ ᱫᱚ ᱥᱳᱥᱟᱞ ᱢᱤᱰᱤᱭᱟ ᱠᱚᱨᱮ ᱟᱞᱚᱯᱮ ᱟᱲᱟᱜ ᱛᱟᱵᱚᱱᱟ᱾ ᱛᱟᱦᱚᱞᱮ ᱩᱱᱠᱩ ᱦᱚᱲ ᱵᱚᱭᱦᱟ ᱠᱚ ᱪᱮᱛᱟᱱ ᱨᱮ ᱡᱟᱦᱟᱱᱟᱜ ᱯᱩᱞᱤᱥ ᱠᱮᱥ ᱥᱮ ᱮᱴᱟᱜ ᱮᱴᱟᱜ ᱠᱚ ᱤᱭᱟᱹ ᱠᱚ ᱵᱟᱝ ᱦᱩᱭᱩᱜᱼᱟ᱾ ᱟᱫᱚ ᱱᱤᱭᱟᱹ ᱫᱚ ᱡᱮᱦᱮᱛᱩ ᱯᱮ ᱚᱱᱠᱟᱱᱟᱜ ᱜᱷᱚᱴᱚᱱ ᱯᱮ ᱜᱷᱚᱴᱟᱣ ᱮᱫᱟ, ᱟᱵᱟᱨ ᱯᱮ ᱵᱷᱤᱰᱤᱭᱳ ᱠᱮᱢᱮᱨᱟᱭᱮᱫᱟ, ᱟᱵᱟᱨ ᱥᱳᱥᱟᱞ ᱢᱤᱰᱤᱭᱟ ᱨᱮᱯᱮ ᱟᱲᱟᱜ ᱮᱫᱟ, ᱱᱤᱭᱟᱹ ᱫᱚ ᱠᱤᱱᱛᱩ ᱵᱟᱝ ᱡᱚᱛᱷᱟᱛᱚᱜ ᱠᱟᱱᱟ᱾ ᱚᱱᱟ ᱫᱚ ᱟᱯᱮ ᱜᱮ ᱥᱟᱵᱚᱜ ᱨᱮᱱᱟᱜ ᱢᱤᱫᱴᱮᱡ ᱥᱚᱢᱵᱷᱚᱵᱚᱱᱟ ᱛᱟᱦᱮᱱᱟ, ᱥᱮ ᱢᱟᱱᱮ ᱯᱩᱞᱤᱥᱟᱜ ᱱᱚᱡᱚᱨ ᱵᱟᱯᱮ ᱮᱲᱤᱭᱟᱹ ᱫᱟᱲᱮᱭᱟᱜᱼᱟ᱾ ᱡᱮᱦᱮᱛᱩ ᱱᱤᱭᱟᱹ ᱫᱚ ᱠᱳᱱᱳ ᱯᱨᱚᱢᱟᱱ ᱵᱟᱹᱱᱩᱜ ᱛᱟᱯᱮᱭᱟ, ᱡᱮᱦᱮᱛᱩ ᱱᱩᱠᱤᱱᱟᱜ ᱱᱤᱭᱟᱹ ᱜᱷᱚᱴᱚᱱᱟ, ᱡᱮᱢᱚᱱ ᱱᱩᱠᱤᱱ ᱠᱚ ᱫᱟᱞ ᱠᱟᱜ ᱠᱤᱱᱟ, ᱮᱵᱟᱨ ᱩᱱᱠᱩᱣᱟᱜ ᱡᱚᱛᱷᱟᱛ ᱯᱨᱚᱢᱟᱱ ᱵᱟᱹᱱᱩᱜᱼᱟ ᱡᱮ ᱱᱩᱠᱤᱱ ᱠᱚ ᱜᱚᱡ ᱠᱤᱱ ᱠᱟᱱᱟ ᱠᱤᱱ ᱥᱮ ᱠᱤᱱ ᱪᱤᱞᱤ ᱠᱟᱱᱟ᱾ ᱤᱱᱟᱹ ᱠᱟᱨᱚᱱ ᱛᱮ ᱟᱨᱦᱚᱸ ᱡᱟᱹᱥᱛᱤ ᱟᱭᱤᱱᱤ ᱯᱷᱟᱸᱫᱽ ᱨᱮᱯᱮ ᱯᱟᱲᱟᱣ ᱫᱟᱲᱮᱭᱟᱜᱼᱟ᱾ ᱟᱫᱚ ᱢᱟ ᱛᱚᱵᱮ ᱡᱟᱹᱥᱛᱤ ᱞᱟᱹᱴᱩ ᱵᱷᱤᱰᱤᱭᱳ ᱵᱟᱝ ᱵᱮᱱᱟᱣ ᱠᱟᱛᱮ ᱱᱤᱱ ᱢᱟᱨᱟᱝ ᱨᱮᱜᱮ ᱛᱮᱦᱮᱧᱟᱜ ᱵᱷᱤᱰᱤᱭᱳ ᱫᱚᱧ ᱢᱩᱪᱟᱹᱫ ᱠᱮᱫᱟ᱾ ᱢᱟ ᱛᱚᱵᱮ ᱮᱱᱠᱷᱟᱱ ᱡᱚᱦᱟᱨ᱾